ᱟᱨ ᱯᱷᱟᱭᱱᱟᱞ ᱱᱤᱛᱚᱜ ᱢᱟᱱᱮ ᱥᱚᱨᱚᱯ ᱱᱟᱦᱟᱜ ᱦᱩᱭᱩᱜ ᱠᱟᱱᱟ ᱱᱤᱛᱚᱜ ᱫᱚ, ᱟᱨ ᱠᱤᱪᱨᱤᱡ ᱱᱟᱦᱟᱜ ᱞᱟᱦᱟᱨᱤᱧ ᱥᱚᱨᱚᱯ ᱠᱟᱜᱼᱟ, ᱤᱥᱠᱮ ᱵᱟᱫ ᱱᱟᱦᱟᱜ ᱩᱞ ᱡᱚᱢᱤᱧ ᱢᱚᱰᱷᱟᱜ ᱠᱟᱱ ᱛᱟᱵᱚᱱᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ ᱠᱤᱪᱷᱩ ᱱᱚᱝᱠᱟ ᱞᱮᱠᱟ ᱥᱚᱨᱚᱯ ᱱᱟᱦᱟᱜ ᱦᱩᱭᱩᱜ ᱠᱟᱱᱟ᱾ ᱛᱚ ᱯᱷᱟᱭᱱᱟᱞ ᱱᱤᱛᱚᱜ ᱢᱟᱱᱮ ᱫᱟᱨᱮ ᱪᱮᱛᱟᱱ ᱨᱮ ᱫᱮᱡ ᱦᱩᱭᱱᱟ, ᱟᱨ ᱱᱤᱛᱚᱜ ᱫᱮᱡ ᱠᱟᱛᱮ ᱢᱟᱱᱮ ᱞᱟᱦᱟᱨᱮ ᱜᱚᱜ ᱡᱟᱨᱣᱟ ᱦᱩᱭᱩᱜᱼᱟ, ᱤᱥᱠᱮ ᱵᱟᱫ ᱱᱟᱦᱟᱜ ᱢᱤᱫᱴᱮᱡ ᱫᱚᱦᱚ ᱡᱟᱨᱣᱟ ᱠᱟᱛᱮ ᱡᱚᱢ ᱫᱚ ᱱᱟᱦᱟᱜ ᱦᱩᱭᱩᱜᱼᱟ᱾ ᱟᱨ ᱱᱚᱰᱮ ᱠᱷᱚᱱ ᱱᱤᱛᱚᱜ ᱱᱟᱦᱟᱜ ᱯᱚᱭᱥᱟ ᱦᱟᱛᱟᱣ ᱦᱩᱭᱩᱜᱼᱟ᱾ ᱟᱨ ᱱᱤᱛᱚᱜ ᱫᱷᱚᱱᱤ, ᱞᱟᱹᱭ ᱛᱟᱞᱟᱝ ᱢᱮ, ᱪᱮᱫ ᱞᱮᱠᱟᱢ ᱵᱩᱡᱷᱟᱹᱣ ᱠᱟᱱᱟ ᱱᱤᱛᱚᱜ ᱦᱮᱡ ᱠᱟᱛᱮ ᱤᱧ ᱥᱟᱛᱮ? ᱫᱟᱨᱩᱱ, ᱦᱮᱸ? ᱢᱟᱛᱠᱚᱢ ᱦᱟᱞᱟᱝ ᱯᱮ, ᱯᱚᱭᱥᱟ ᱯᱮ ᱠᱟᱢᱟᱣᱟ᱾ ᱥᱟᱱᱟᱢ ᱠᱚᱜᱮ ᱡᱚᱦᱟᱨ ᱟᱨ ᱢᱤᱫᱴᱮᱱ ᱱᱟᱣᱟ ᱵᱞᱚᱜ ᱨᱤᱧ welcome ᱯᱮ ᱠᱟᱱᱟ᱾ ᱟᱨ ᱱᱤᱛᱚᱜ ᱢᱟᱱᱮ ᱚᱲᱟᱜ ᱨᱮᱜᱮ ᱦᱤᱱᱟᱹᱧᱟ ᱟᱨ ᱟᱹᱰᱤ ᱜᱮ ᱡᱳᱨ ᱥᱤᱛᱩᱝ ᱠᱟᱱᱟ ᱵᱟᱨᱦᱮ ᱥᱮᱫ ᱫᱚ ᱱᱟᱦᱟᱜ᱾ ᱟᱨ ᱱᱤᱛᱚᱜ ᱚᱲᱟᱜ ᱠᱚᱨᱮ ᱜᱮ ᱛᱟᱦᱮᱱ ᱦᱩᱭᱩᱜ ᱠᱟᱱᱟ ᱱᱤᱛᱚᱜ ᱫᱚ᱾ ᱟᱨ ᱦᱚᱞᱟᱱᱚᱜ ᱢᱟᱱᱮ ᱠᱤᱪᱷᱩ ᱫᱟᱜ ᱠᱮᱫᱟ ᱯᱩᱨᱟᱹ ᱜᱮ, ᱟᱨ ᱢᱟᱱᱮ ᱢᱤᱫ ᱫᱤᱱᱮ ᱫᱟᱜ ᱠᱮᱫ ᱠᱷᱟᱱ ᱦᱚᱞᱟ ᱢᱟᱱᱮ ᱯᱮᱨᱮᱡ ᱵᱟᱲᱟᱭᱮᱱᱟ ᱯᱩᱨᱟᱹ ᱜᱮ, ᱱᱚᱣᱟ ᱠᱚᱨᱮ ᱛᱤᱱᱟᱹᱜ ᱰᱚᱵᱷᱟᱜ ᱠᱚ ᱛᱟᱦᱮᱸ ᱠᱟᱱᱟ ᱯᱩᱨᱟᱹ ᱜᱮ ᱯᱮᱨᱮᱡ ᱮᱱᱟ᱾ ᱟᱨ ᱛᱤᱦᱤᱧ ᱢᱟᱱᱮ ᱚᱱᱟ ᱛᱟᱭᱚᱢ ᱢᱟᱱᱮ ᱟᱹᱰᱤ ᱜᱮ ᱡᱳᱨ ᱥᱤᱛᱩᱝ ᱠᱟᱱᱟ, ᱯᱩᱨᱟᱹ ᱜᱮ ᱥᱤᱛᱩᱝ ᱮᱫᱟ ᱱᱤᱛᱚᱜ᱾ ᱟᱨ ᱱᱤᱭᱟᱹ ᱢᱟᱱᱮ ᱥᱤᱡᱮᱱ ᱢᱟᱱᱮ ᱟᱹᱰᱤ ᱜᱮ ᱩᱥᱟᱹᱨᱟ ᱢᱟᱱᱮ ᱩᱞ ᱠᱚ ᱱᱟᱦᱟᱜ ᱵᱤᱞᱤᱜ ᱠᱟᱱᱟ, ᱟᱨ ᱱᱤᱛᱚᱜ ᱩᱞ ᱜᱮ ᱱᱟᱦᱟᱜ ᱵᱤᱞᱤ ᱮᱦᱚᱵᱚᱜ ᱠᱟᱱᱟ᱾ ᱟᱨ ᱤᱱᱟᱹ ᱠᱚᱜᱮ ᱱᱟᱦᱟᱜ ᱡᱚᱢ ᱵᱟᱲᱟ ᱦᱩᱭᱩᱜ ᱠᱟᱱᱟ ᱱᱤᱛᱚᱜ ᱫᱚ, ᱟᱨ ᱢᱤᱫ ᱵᱟᱨ ᱫᱟᱨᱮ ᱨᱮᱱᱟᱜ ᱜᱮ ᱵᱤᱞᱤ ᱫᱚ ᱮᱦᱚᱵ ᱠᱟᱱᱟ᱾ ᱟᱨ ᱛᱮᱦᱮᱧᱟᱜ ᱵᱞᱚᱜ ᱫᱚ ᱱᱚᱰᱮ ᱠᱷᱚᱱ ᱜᱮ ᱥᱴᱟᱨᱴ ᱮᱫ ᱠᱟᱱ ᱛᱟᱵᱚᱱᱟ, ᱟᱨ ᱟᱯᱮ ᱵᱞᱚᱜ ᱨᱮ ᱠᱚᱱᱴᱤᱱᱤᱭᱩ ᱵᱮᱱᱟᱣ ᱛᱟᱦᱮᱱ ᱛᱟᱵᱚᱱ ᱯᱮ᱾ ᱟᱨ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵᱟ᱾ ᱟᱨ ᱯᱷᱟᱭᱱᱟᱞ ᱱᱤᱛᱚᱜ ᱞᱟᱦᱟᱨᱮ ᱢᱟᱱᱮ ᱠᱤᱪᱨᱤᱡ ᱠᱚ ᱥᱟᱯᱷᱟ ᱦᱩᱭᱩᱜᱼᱟ ᱱᱟᱦᱟᱜ ᱱᱤᱛᱚᱜ ᱫᱚ, ᱟᱨ ᱰᱨᱮᱥ ᱠᱚ ᱱᱟᱦᱟᱜ ᱥᱟᱯᱷᱟ ᱦᱩᱭᱩᱜᱼᱟ᱾ ᱟᱨ ᱤᱱᱠᱟ ᱞᱮᱠᱟ ᱢᱟᱱᱮ ᱜᱟᱯᱟ ᱠᱷᱚᱱ ᱢᱟᱱᱮ ᱯᱚᱨᱤᱠᱠᱷᱟ ᱯᱟᱲᱟᱣ ᱟᱠᱟᱱ ᱛᱟᱞᱮᱭᱟ, ᱟᱨ ᱚᱱᱟ ᱠᱚ ᱞᱟᱹᱜᱤᱫ ᱢᱟᱱᱮ ᱛᱤᱦᱤᱧ ᱠᱷᱚᱱ ᱰᱨᱮᱥ ᱠᱚ ᱱᱟᱦᱟᱜ ᱥᱟᱯᱷᱟ ᱞᱟᱦᱟ ᱦᱩᱭᱩᱜ ᱠᱟᱱᱟ᱾ ᱟᱨ ᱱᱤᱛᱚᱜ ᱢᱟᱱᱮ ᱰᱨᱮᱥ ᱠᱚᱧ ᱥᱟᱯᱷᱟᱭ ᱞᱟᱹᱜᱤᱫ, ᱟᱨ ᱢᱟᱱᱮ ᱱᱚᱣᱟ ᱯᱟᱥᱴᱟ ᱯᱮ ᱧᱮᱞ ᱫᱟᱲᱮᱭᱟᱜ ᱠᱟᱱᱟ, ᱠᱤᱪᱷᱩ ᱟᱯᱮ ᱯᱮ ᱧᱮᱞ ᱫᱟᱲᱮᱭᱟᱜ ᱠᱟᱱᱟ ᱱᱚᱰᱮ, ᱟᱨ ᱱᱚᱰᱮ ᱜᱮ ᱱᱟᱦᱟᱜ ᱰᱨᱮᱥ ᱫᱚ ᱥᱟᱯᱷᱟ ᱦᱩᱭᱩᱜ ᱠᱟᱱᱟ᱾ ᱟᱨ ᱠᱤᱪᱷᱩ ᱢᱟᱱᱮ ᱱᱤᱝᱠᱟ ᱞᱮᱠᱟ ᱢᱟᱱᱮ ᱚᱡᱚᱭ ᱱᱚᱫᱤ ᱠᱷᱚᱱ ᱢᱟᱱᱮ ᱫᱟᱜ ᱠᱚ ᱢᱟᱱᱮ ᱠᱚ ᱥᱟᱯᱞᱟᱭ ᱟᱞᱮ ᱠᱟᱱᱟ, ᱟᱨ ᱠᱤᱪᱷᱩ ᱢᱟᱱᱮ ᱚᱲᱟᱜ ᱚᱲᱟᱜ ᱱᱤᱝᱠᱟ ᱫᱟᱜ ᱡᱚᱨᱚᱜ ᱠᱟᱱᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱟᱹᱰᱤ ᱜᱮ ᱥᱩᱵᱤᱫᱷᱟ ᱦᱩᱭᱩᱜ ᱠᱟᱱᱟ ᱱᱤᱭᱟᱹᱛᱮ᱾ ᱟᱨ ᱠᱤᱪᱷᱩ ᱢᱟᱱᱮ ᱱᱤᱝᱠᱟ ᱞᱮᱠᱟ ᱫᱟᱜ ᱠᱚ ᱟᱹᱜᱩ ᱟᱞᱮ ᱠᱟᱱᱟ, ᱟᱨ ᱱᱚᱝᱠᱟ ᱵᱮᱵᱚᱥᱛᱷᱟ ᱠᱚ ᱵᱮᱱᱟᱣ ᱠᱟᱫᱟ ᱥᱚᱨᱠᱟᱨ ᱥᱮᱫ ᱠᱷᱚᱱᱟᱜ᱾ ᱟᱨ ᱱᱤᱭᱟᱹ ᱢᱟᱱᱮ ᱫᱤᱱᱟᱹᱢ ᱢᱟᱱᱮ ᱱᱤᱝᱠᱟ 10ᱴᱟ 11ᱴᱟ ᱴᱟᱭᱤᱢ ᱨᱮ ᱱᱤᱭᱟᱹ ᱫᱟᱜ ᱠᱚ ᱟᱲᱟᱜᱟ, ᱟᱨ ᱢᱟᱱᱮ ᱰᱮᱞᱤ ᱱᱤᱝᱠᱟ 1 ᱜᱷᱚᱱᱴᱟ ᱠᱷᱚᱱ 1 ᱜᱷᱚᱱᱴᱟ ᱛᱟᱦᱮᱱᱟ, ᱟᱨ ᱚᱠᱟ ᱥᱚᱢᱚᱭ ᱫᱚ ᱢᱟᱱᱮ ᱱᱤᱭᱟᱹ ᱡᱟᱹᱥᱛᱤ ᱦᱚᱸ ᱛᱟᱦᱮᱱ ᱜᱮᱭᱟ᱾ ᱟᱨ ᱠᱤᱪᱷᱩ ᱢᱟᱱᱮ ᱱᱤᱝᱠᱟ ᱞᱮᱠᱟ ᱡᱟᱭᱜᱟ ᱨᱮ ᱱᱤᱛᱚᱜ ᱰᱨᱮᱥ ᱠᱚ ᱱᱟᱦᱟᱜ ᱥᱟᱯᱷᱟ ᱦᱩᱭᱩᱜᱼᱟ, ᱟᱨ ᱜᱟᱯᱟ ᱡᱟᱦᱟᱸ ᱯᱚᱨᱤᱠᱠᱷᱟ ᱦᱮᱱᱟᱜ ᱛᱟᱞᱮᱭᱟ, ᱢᱟᱱᱮ ᱚᱱᱟ ᱫᱚ ᱥᱮᱱᱴᱟᱨ ᱯᱟᱲᱟᱣ ᱠᱟᱱᱟ ᱱᱟᱦᱟᱜ ᱠᱚᱱᱰᱚᱦᱤᱛ ᱨᱮ, ᱟᱨ ᱢᱟᱱᱮ ᱤᱱᱟᱹ ᱨᱮᱜᱮ ᱢᱟᱱᱮ ᱥᱮᱱᱚᱜ ᱦᱩᱭᱩᱜᱼᱟ ᱜᱟᱯᱟ᱾ ᱟᱨ ᱟᱯᱮ ᱵᱟᱹᱧ ᱵᱟᱰᱟᱭ ᱦᱚᱪᱚ ᱟᱠᱟᱫ ᱯᱮᱭᱟ ᱢᱟᱱᱮ ᱪᱮᱫ ᱨᱮᱱᱟᱜ ᱯᱚᱨᱤᱠᱠᱷᱟ ᱠᱟᱱᱟ᱾ ᱟᱨ ᱱᱤᱛᱚᱜ ᱢᱟᱱᱮ ᱤᱧ ᱯᱟᱲᱦᱟᱜ ᱠᱟᱱ ᱛᱟᱵᱚᱱᱟ 11th class ᱨᱮ, ᱟᱨ ᱢᱟᱱᱮ ᱤᱱᱟᱹ 11th ᱨᱮᱱᱟᱜ ᱜᱮ ᱯᱚᱨᱤᱠᱠᱷᱟ ᱱᱤᱛᱚᱜ ᱞᱮᱴ ᱛᱮ ᱦᱩᱭᱩᱜ ᱠᱟᱱᱟ, ᱟᱨ ᱩᱱᱟᱹᱜ ᱫᱤᱱ ᱵᱟᱝ ᱦᱩᱭ ᱠᱟᱱ ᱛᱟᱦᱮᱸ ᱠᱟᱱᱟ᱾ ᱟᱨ ᱱᱤᱛᱚᱜ ᱢᱟᱱᱮ ᱦᱩᱭᱩᱜ ᱠᱟᱱᱟ, ᱜᱟᱯᱟ ᱠᱷᱚᱱ ᱮᱦᱚᱵᱚᱜ ᱠᱟᱱᱟ, ᱟᱨ ᱱᱚᱣᱟ ᱫᱚ ᱢᱟᱱᱮ 3 ᱫᱤᱱ ᱦᱩᱭᱩᱜ ᱞᱟᱹᱜᱤᱫ ᱱᱚᱣᱟ ᱯᱚᱨᱤᱠᱠᱷᱟ ᱫᱚ᱾ ᱟᱨ ᱱᱟᱦᱟᱜ ᱚᱸᱰᱮ ᱜᱮ ᱥᱮᱱᱚᱜ ᱦᱩᱭᱩᱜᱼᱟ᱾ ᱟᱫᱚ ᱛᱤᱦᱤᱧ ᱨᱮ ᱢᱟᱱᱮ ᱥᱟᱯᱷᱟ ᱠᱟᱛᱮ ᱨᱮᱰᱤ ᱵᱟᱲᱟ ᱦᱩᱭ ᱠᱚᱜ ᱠᱟᱱᱟ, ᱟᱨ ᱢᱟᱱᱮ ᱜᱟᱯᱟ ᱦᱚᱨᱚᱜ ᱤᱫᱤ ᱦᱩᱭᱩᱜᱼᱟ ᱥᱟᱯᱷᱟ ᱥᱟᱹᱯᱷᱤ, ᱟᱨ ᱠᱷᱟᱱ ᱰᱨᱮᱥ ᱛᱮ ᱵᱟᱢ ᱥᱮᱱ ᱞᱮᱱᱠᱷᱟᱱ ᱱᱟᱦᱟᱜ ᱟᱨᱦᱚᱸ ᱢᱮᱱ ᱠᱚ ᱢᱟᱱᱮ ᱥᱴᱩᱰᱮᱱᱴ ᱞᱮᱠᱟ ᱵᱟᱢ ᱵᱩᱡᱷᱟᱹᱜᱼᱟ᱾ ᱚᱱᱟᱛᱮ ᱢᱟᱱᱮ ᱰᱨᱮᱥ ᱛᱮᱜᱮ ᱥᱮᱱᱚᱜ ᱦᱩᱭᱩᱜᱼᱟ ᱜᱟᱯᱟ ᱫᱚ᱾ ᱟᱨ ᱢᱟᱱᱮ ᱢᱚᱦᱰᱟ ᱦᱩᱭᱩᱜᱼᱟ ᱱᱟᱦᱟᱜ ᱱᱤᱝᱠᱟ 10:45 ᱠᱷᱚᱱ ᱮᱠᱡᱟᱢ ᱫᱚ ᱱᱟᱦᱟᱜ ᱥᱩᱨᱩᱜ ᱛᱟᱞᱮᱭᱟ᱾ ᱟᱨ ᱞᱟᱦᱟ ᱨᱮᱜᱮ ᱢᱟᱱᱮ ᱩᱰᱩᱠ ᱦᱩᱭᱩᱜᱼᱟ ᱚᱲᱟᱜ ᱠᱷᱚᱱ ᱫᱚ᱾ ᱟᱨ ᱱᱤᱛᱚᱜ ᱢᱟᱱᱮ ᱱᱤᱭᱟᱹ ᱠᱚ ᱞᱟᱦᱟ ᱨᱮ ᱥᱟᱯᱷᱟ ᱦᱩᱭᱩᱜᱼᱟ, ᱤᱥᱠᱮ ᱵᱟᱫᱽ ᱱᱟᱦᱟᱜ ᱩᱞ ᱵᱤᱞᱤ ᱠᱚ ᱱᱟᱦᱟᱜ ᱡᱟᱦᱟᱸᱧ ᱞᱟᱹᱭ ᱠᱟᱜ ᱯᱮ, ᱚᱱᱟ ᱠᱚ ᱡᱚᱢ ᱱᱟᱦᱟᱜ ᱦᱩᱭᱩᱜᱼᱟ᱾ ᱟᱨ ᱢᱤᱫ ᱵᱟᱨ ᱫᱟᱨᱮ ᱨᱮᱜᱮ ᱱᱟᱦᱟᱜ ᱩᱞ ᱫᱚ ᱵᱤᱞᱤᱜ ᱠᱟᱱᱟ ᱱᱤᱛᱚᱜ, ᱟᱨ ᱤᱱᱟᱹ ᱠᱚᱜᱮ ᱱᱟᱦᱟᱜ ᱮᱦᱚᱵ ᱠᱟᱱᱟ ᱢᱤᱫ ᱵᱟᱨ ᱫᱟᱨᱮ ᱨᱮᱜᱮ᱾ ᱟᱨ ᱤᱱᱟᱹ ᱠᱚ ᱟᱯᱮᱧ ᱫᱮᱠᱷᱟᱣ ᱯᱮᱭᱟ, ᱟᱯᱮ ᱵᱷᱤᱰᱤᱭᱳ ᱨᱮ ᱵᱮᱱᱟᱣ ᱛᱟᱦᱮᱱ ᱛᱟᱵᱚᱱ ᱯᱮ᱾ ᱟᱨ ᱯᱷᱟᱭᱱᱟᱞ ᱱᱤᱛᱚᱜ ᱢᱟᱱᱮ ᱥᱚᱨᱚᱯ ᱱᱟᱦᱟᱜ ᱦᱩᱭᱩᱜ ᱠᱟᱱᱟ ᱱᱤᱛᱚᱜ ᱫᱚ, ᱟᱨ ᱠᱤᱪᱨᱤᱡ ᱱᱟᱦᱟᱜ ᱞᱟᱦᱟᱨᱤᱧ ᱥᱚᱨᱚᱯ ᱠᱟᱜᱼᱟ, ᱤᱥᱠᱮ ᱵᱟᱫᱽ ᱱᱟᱦᱟᱜ ᱩᱞ ᱡᱚᱢᱤᱧ ᱢᱚᱰᱷᱟᱜ ᱠᱟᱱ ᱛᱟᱵᱚᱱᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱝᱠᱟ ᱞᱮᱠᱟ ᱥᱚᱨᱚᱯ ᱱᱟᱦᱟᱜ ᱦᱩᱭᱩᱜ ᱠᱟᱱᱟ᱾ ᱟᱨ ᱱᱚᱰᱮ ᱥᱚᱨᱚᱯ ᱵᱟᱲᱟ ᱦᱩᱭᱩᱜᱼᱟ ᱞᱟᱦᱟᱨᱮ, ᱤᱥᱠᱮ ᱵᱟᱫᱽ ᱱᱟᱦᱟᱜ ᱩᱞ ᱡᱚᱢ ᱞᱟᱹᱜᱤᱫ ᱢᱚᱰᱷᱟ ᱦᱩᱭᱩᱜᱼᱟ᱾ ᱟᱨ ᱫᱮᱞᱟ ᱛᱚᱵᱮ ᱱᱤᱛᱚᱜ ᱥᱚᱨᱚᱯ ᱞᱟᱦᱟ ᱞᱟᱹᱜᱤᱫ ᱠᱤᱪᱨᱤᱡ᱾ ᱟᱨ ᱱᱤᱛᱚᱜ ᱰᱨᱮᱥ ᱫᱚ ᱱᱚᱝᱠᱟ ᱞᱮᱠᱟ ᱦᱮᱱᱟᱜ ᱛᱟᱞᱮᱭᱟ ᱟᱞᱮ ᱥᱠᱩᱞ ᱨᱮᱱᱟᱜ ᱫᱚ᱾ ᱟᱨ ᱱᱚᱰᱮ ᱥᱚᱨᱚᱯ ᱱᱟᱦᱟᱜ ᱦᱩᱭᱩᱜ ᱠᱟᱱᱟ ᱱᱤᱛᱚᱜ᱾ ᱟᱨ ᱯᱟᱹᱦᱤᱞ ᱨᱮ ᱱᱤᱛᱚᱜ ᱥᱚᱨᱚᱯ ᱱᱟᱦᱟᱜ ᱦᱩᱭᱱᱟ ᱱᱚᱰᱮ, ᱟᱨ ᱱᱤᱛᱚᱜ ᱱᱚᱰᱮ ᱠᱷᱚᱱᱤᱧ ᱢᱚᱰᱷᱟᱜ ᱠᱟᱱᱟ, ᱩᱞ ᱡᱟᱦᱟᱸ ᱴᱷᱮᱡ ᱦᱮᱱᱟᱜ ᱛᱟᱞᱮᱭᱟ, ᱚᱸᱰᱮ ᱢᱟᱱᱮ ᱚᱠᱟ ᱠᱚ ᱵᱤᱞᱤ ᱮᱦᱚᱵᱚᱜ ᱠᱟᱱᱟ, ᱤᱱᱟᱹ ᱠᱚ ᱫᱟᱨᱮ ᱱᱟᱦᱟᱜ ᱤᱧ ᱩᱫᱩᱜ ᱯᱮᱭᱟ᱾ ᱟᱨ ᱱᱟᱦᱟᱜ ᱤᱱᱟᱹ ᱠᱚ ᱱᱤᱛᱚᱜ ᱡᱚᱢ ᱞᱟᱹᱜᱤᱫ ᱤᱧ ᱥᱮᱱᱚᱜ ᱠᱟᱱᱟ᱾ ᱟᱨ ᱫᱮᱞᱟ ᱛᱚᱵᱮ ᱟᱯᱮ ᱵᱷᱤᱰᱤᱭᱳ ᱨᱮ ᱧᱮᱞ ᱛᱟᱵᱚᱱ ᱯᱮ᱾ ᱟᱨ ᱱᱤᱛᱚᱜ ᱤᱧ ᱢᱚᱰᱷᱟᱜ ᱠᱟᱱ ᱛᱟᱵᱚᱱᱟ, ᱟᱨ ᱱᱤᱛᱚᱜ ᱱᱚᱝᱠᱟ ᱛᱤᱧ ᱢᱚᱰᱷᱟᱜ ᱠᱟᱱ ᱛᱟᱵᱚᱱᱟ᱾ ᱟᱨ ᱱᱤᱛᱚᱜ ᱤᱧ ᱛᱤᱭᱳᱜ ᱠᱮᱫᱟ ᱢᱟᱱᱮ ᱡᱟᱦᱟᱸᱴᱟᱜ ᱩᱞ ᱫᱟᱨᱮ ᱢᱟᱱᱮ ᱵᱤᱞᱤ ᱮᱦᱚᱵ ᱠᱟᱱᱟ ᱩᱞ, ᱡᱟᱦᱟᱸᱴᱟᱜ ᱩᱞ ᱫᱟᱨᱮ ᱨᱮ, ᱟᱨ ᱚᱱᱟ ᱩᱞ ᱫᱟᱨᱮ ᱴᱷᱮᱡ ᱤᱧ ᱛᱤᱭᱳᱜ ᱠᱟᱫᱟ᱾ ᱟᱨ ᱢᱟᱱᱮ ᱱᱤᱛᱚᱜ ᱛᱟᱭᱚᱢ ᱱᱟᱠᱷᱟ ᱨᱮᱯᱮ ᱧᱮᱞ ᱫᱟᱲᱮᱭᱟᱜ ᱠᱟᱱᱟ ᱡᱟᱦᱟᱸ ᱫᱟᱨᱮ ᱦᱮᱱᱟᱜᱼᱟ, ᱚᱱᱟ ᱨᱮᱱᱟᱜ ᱜᱮ ᱢᱟᱱᱮ ᱩᱞ ᱵᱤᱞᱤ ᱮᱦᱚᱵ ᱠᱟᱱᱟ ᱢᱤᱫ ᱵᱟᱨ᱾ ᱟᱨ ᱤᱥᱠᱮ ᱵᱟᱫᱽ ᱚᱱᱟ ᱵᱟᱜᱟᱞ ᱨᱮ ᱡᱟᱦᱟᱸᱴᱟᱜ ᱫᱟᱨᱮ ᱦᱮᱱᱟᱜᱼᱟ, ᱚᱱᱟ ᱨᱮᱦᱚᱸ ᱢᱟᱱᱮ ᱵᱤᱞᱤ ᱮᱦᱚᱵ ᱠᱟᱱᱟ, ᱚᱱᱟ ᱨᱮᱦᱚᱸ ᱢᱤᱫ ᱵᱟᱨ ᱜᱮ ᱤᱱᱠᱟ ᱮᱦᱚᱵ ᱠᱟᱱᱟ᱾ ᱟᱨ ᱤᱱᱟᱹ ᱠᱚᱨᱮ ᱦᱟᱸᱜ ᱱᱤᱛᱚᱜ ᱡᱚᱢ ᱱᱟᱦᱟᱜ ᱦᱩᱭᱩᱜᱼᱟ᱾ ᱟᱨ ᱡᱟᱦᱟᱸ ᱚᱸᱰᱮ ᱠᱤᱪᱨᱤᱡ ᱤᱧ ᱥᱚᱨᱚᱯ ᱦᱚᱴᱚ ᱠᱟᱫᱟ, ᱢᱟᱱᱮ ᱚᱱᱟ ᱫᱚ ᱱᱤᱛᱚᱜ ᱥᱚᱨᱚᱯ ᱵᱷᱤᱡᱟᱹᱣ ᱦᱟᱛᱟᱲᱚᱜ ᱠᱟᱱᱟ᱾ ᱟᱨ ᱠᱤᱪᱷᱩ ᱱᱚᱛᱮ ᱴᱟᱭᱤᱢ ᱤᱧ ᱯᱟᱥ ᱦᱟᱛᱟᱲᱟ, ᱱᱤᱭᱟᱹ ᱩᱞ ᱵᱤᱞᱤ ᱠᱚ ᱱᱟᱦᱟᱜ ᱡᱚᱢ ᱦᱩᱭᱩᱜᱼᱟ᱾ ᱤᱥᱠᱮ ᱵᱟᱫᱽ ᱚᱱᱟ ᱥᱚᱨᱚᱯ ᱱᱟᱦᱟᱜ ᱡᱟᱦᱟᱸ ᱠᱤᱪᱨᱤᱡ ᱤᱧ ᱥᱚᱨᱚᱯ ᱠᱟᱜᱼᱟ, ᱚᱱᱟ ᱠᱚᱫᱚ ᱱᱟᱦᱟᱜ ᱥᱟᱯᱷᱟ ᱦᱩᱭᱩᱜᱼᱟ ᱵᱟᱫᱽ ᱨᱮ᱾ ᱟᱨ ᱫᱮᱞᱟ ᱛᱚᱵᱮ ᱱᱤᱛᱚᱜ ᱩᱞ ᱵᱤᱞᱤ ᱠᱚᱵᱚᱱ ᱡᱚᱢ ᱞᱟᱹᱜᱤᱫ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱝᱠᱟ ᱞᱮᱠᱟ ᱱᱤᱭᱟᱹ ᱫᱟᱨᱮ ᱟᱨ ᱚᱱᱟ ᱯᱟᱥᱴᱟ ᱨᱮᱱᱟᱜ ᱵᱟᱜᱟᱞ ᱵᱟᱞᱟ ᱫᱟᱨᱮ ᱨᱮᱱᱟᱜ ᱦᱚᱸ ᱢᱟᱱᱮ ᱩᱞ ᱵᱤᱞᱤᱜ ᱠᱟᱱᱟ᱾ ᱟᱨ ᱠᱤᱪᱷᱩ ᱢᱟᱱᱮ ᱱᱤᱝᱠᱟ ᱞᱮᱠᱟ ᱱᱤᱭᱟᱹ ᱫᱟᱨᱮ ᱫᱮᱡᱚᱜ ᱦᱩᱭᱩᱜᱼᱟ ᱯᱟᱹᱦᱤᱞ ᱨᱮ ᱱᱤᱛᱚᱜ᱾ ᱟᱨ ᱱᱤᱛᱚᱜ ᱱᱟᱦᱟᱜ ᱱᱤᱛᱚᱜ ᱡᱚᱢ ᱵᱟᱲᱟ ᱦᱩᱭᱩᱜᱼᱟ᱾ ᱫᱮᱞᱟ ᱛᱚᱵᱮ ᱧᱮᱞ ᱛᱟᱵᱚᱱ ᱯᱮ, ᱡᱚᱢ ᱠᱚ ᱱᱟᱦᱟᱜ ᱦᱩᱭᱩᱜ ᱠᱟᱱᱟ᱾ ᱟᱨ ᱱᱚᱣᱟ ᱠᱚᱨᱮ ᱯᱮ ᱧᱮᱞ ᱫᱟᱲᱮᱭᱟᱜ ᱠᱟᱱᱟ, ᱠᱤᱪᱷᱩ ᱱᱤᱝᱠᱟ ᱞᱮᱠᱟ ᱢᱟᱱᱮ ᱮᱴᱮᱫ ᱟᱹᱪᱩᱨ ᱦᱩᱭ ᱠᱟᱱᱟ ᱵᱮᱲᱦᱟᱭ ᱛᱮ᱾ ᱟᱨ ᱢᱟᱱᱮ ᱱᱤᱝᱠᱟ ᱡᱟᱦᱟᱸ ᱰᱟᱝᱨᱟ ᱠᱚ ᱢᱟᱱᱮ ᱵᱟᱠᱚ ᱵᱚᱞᱚ ᱫᱟᱲᱮᱭᱟᱜᱼᱟ ᱟᱹᱣᱲᱤ᱾ ᱟᱨ ᱠᱤᱪᱷᱩ ᱢᱟᱱᱮ ᱱᱚᱰᱮ ᱱᱤᱝᱠᱟ ᱞᱮᱠᱟ ᱱᱚᱰᱮ ᱜᱮᱴ ᱠᱟᱱᱟ ᱱᱤᱭᱟᱹ᱾ ᱟᱨ ᱯᱟᱹᱦᱤᱞ ᱨᱮ ᱱᱚᱰᱮ ᱱᱤᱭᱟᱹ ᱱᱚᱰᱮ ᱞᱟᱲᱟ ᱦᱩᱭᱩᱜᱼᱟ᱾ ᱟᱨ ᱱᱤᱭᱟᱹ ᱢᱟᱱᱮ ᱡᱟᱹᱱᱩᱢ ᱛᱮ ᱴᱳᱴᱟᱞᱤ ᱚᱱᱟ ᱠᱚᱨᱮ ᱢᱟᱱᱮ ᱮᱥᱮᱫ ᱦᱩᱭ ᱠᱟᱱᱟ᱾ ᱟᱨ ᱠᱤᱪᱷᱩ ᱱᱤᱝᱠᱟ ᱞᱮᱠᱟ ᱢᱟᱱᱮ ᱱᱤᱛᱚᱜ ᱱᱚᱰᱮ ᱮᱥᱮᱫ ᱦᱩᱭ ᱠᱟᱱᱟ, ᱯᱟᱹᱦᱤᱞ ᱨᱮ ᱱᱚᱰᱮ ᱡᱷᱤᱡ ᱠᱟᱛᱮ ᱵᱚᱞᱚ ᱦᱩᱭᱩᱜᱼᱟ᱾ ᱟᱨ ᱛᱚ ᱯᱷᱟᱭᱱᱟᱞ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱵᱟᱨᱭᱟ ᱵᱤᱞᱤ ᱠᱟᱱᱟ ᱮᱱᱮ ᱮᱱᱠᱟ, ᱟᱨ ᱚᱸᱰᱮ ᱢᱤᱫᱴᱮᱡ ᱵᱤᱞᱤ ᱠᱟᱱᱟ, ᱟᱨ ᱠᱤᱪᱷᱩ ᱢᱟᱱᱮ ᱱᱤᱝᱠᱟ ᱞᱮᱠᱟ ᱵᱤᱞᱤ ᱵᱟᱲᱟᱣ ᱠᱟᱱᱟ ᱢᱤᱫ ᱵᱟᱨ ᱦᱟᱸᱰᱮ ᱱᱟᱰᱮ᱾ ᱟᱨ ᱱᱚᱜᱼᱚ ᱱᱤᱭᱟᱹ ᱫᱟᱨᱮ ᱯᱮ ᱧᱮᱞ ᱫᱟᱲᱮᱭᱟᱜ ᱠᱟᱱᱟ, ᱱᱤᱭᱟᱹᱴᱟᱜ ᱫᱟᱨᱮ, ᱟᱨ ᱱᱤᱭᱟᱹ ᱥᱤᱫᱟᱹ ᱣᱟᱞᱟ ᱨᱮ ᱱᱤᱭᱟᱹᱴᱟᱜ ᱫᱟᱨᱮ, ᱟᱨ ᱱᱚᱜᱼᱚ ᱱᱤᱭᱟᱹᱴᱟᱜ ᱫᱟᱨᱮ, ᱟᱨ ᱱᱤᱭᱟᱹ ᱠᱤᱱ ᱵᱟᱨᱭᱟ ᱫᱟᱨᱮ ᱨᱮᱱᱟᱜ ᱢᱟᱱᱮ ᱩᱞ ᱵᱤᱞᱤ ᱮᱦᱚᱵ ᱠᱟᱱᱟ᱾ ᱟᱨ ᱠᱤᱪᱷᱩ ᱱᱤᱭᱟᱹᱴᱟᱜ ᱨᱮᱱᱟᱜ ᱫᱚ ᱩᱱᱟᱹᱜ ᱴᱮᱥᱴ ᱵᱟᱝ ᱵᱩᱡᱷᱟᱹᱜ ᱛᱮ, ᱚᱱᱟ ᱤᱭᱟᱹᱛᱮ ᱢᱟᱱᱮ ᱱᱤᱭᱟᱹ ᱨᱮᱫᱚ ᱢᱟᱱᱮ ᱵᱟᱹᱧ ᱛᱤᱭᱟᱹᱜ ᱮᱫᱟ᱾ ᱟᱨ ᱱᱤᱭᱟᱹᱴᱟᱜ ᱫᱟᱨᱮ ᱡᱟᱦᱟᱸ ᱦᱩᱭᱩᱜ ᱠᱟᱱᱟ, ᱱᱚᱣᱟ ᱨᱮᱫᱚ ᱯᱩᱨᱟᱹ ᱜᱮ ᱴᱮᱥᱴ ᱛᱟᱦᱮᱱ ᱛᱮ, ᱟᱨ ᱱᱤᱭᱟᱹᱴᱟᱜ ᱨᱮᱜᱮ ᱱᱤᱛᱚᱜ ᱫᱚᱧ ᱫᱮᱡᱚᱜᱼᱟ᱾ ᱛᱚ ᱯᱷᱟᱭᱱᱟᱞ ᱱᱤᱛᱚᱜ ᱢᱟᱱᱮ ᱫᱟᱨᱮ ᱪᱮᱛᱟᱱ ᱨᱮ ᱫᱮᱡ ᱦᱩᱭᱱᱟ, ᱟᱨ ᱱᱤᱛᱚᱜ ᱫᱮᱡ ᱠᱟᱛᱮ ᱢᱟᱱᱮ ᱞᱟᱦᱟᱨᱮ ᱜᱚᱜ ᱡᱟᱨᱣᱟ ᱦᱩᱭᱩᱜᱼᱟ, ᱤᱥᱠᱮ ᱵᱟᱫᱽ ᱱᱟᱦᱟᱜ ᱢᱤᱫᱴᱮᱡ ᱫᱚᱦᱚ ᱡᱟᱨᱣᱟ ᱠᱟᱛᱮ ᱡᱚᱢ ᱫᱚ ᱱᱟᱦᱟᱜ ᱦᱩᱭᱩᱜᱼᱟ᱾ ᱟᱨ ᱱᱚᱛᱮ ᱯᱮ ᱧᱮᱞ ᱫᱟᱲᱮᱭᱟᱜ ᱠᱟᱱᱟ ᱠᱤᱪᱷᱩ ᱞᱟᱛᱟᱨ ᱚᱱᱛᱮ, ᱟᱨ ᱱᱚᱛᱮ ᱯᱮ ᱢᱟᱱᱮ ᱪᱮᱛᱟᱱᱤᱧ ᱫᱮᱡ ᱠᱟᱱᱟ ᱱᱤᱛᱚᱜ᱾ ᱟᱨ ᱢᱟᱱᱮ ᱱᱤᱛᱚᱜ ᱪᱚᱴ ᱨᱮ ᱦᱤᱱᱟᱹᱧᱟ, ᱟᱨ ᱞᱟᱦᱟᱨᱮ ᱱᱤᱛᱚᱜ ᱤᱧ ᱜᱚᱜ ᱡᱟᱨᱣᱟᱭᱟ, ᱛᱤᱱᱟᱹᱜ ᱩᱞ ᱵᱤᱞᱤᱭᱟᱜ ᱤᱧ ᱧᱟᱢ ᱦᱚᱨᱟᱭᱟ ᱩᱱᱟᱹᱜ ᱤᱧ ᱜᱚᱜ ᱦᱚᱨᱟᱭᱟ᱾ ᱟᱨ ᱢᱟᱱᱮ ᱤᱥᱠᱮ ᱵᱟᱫᱽ ᱜᱚᱜ ᱡᱟᱨᱣᱟ ᱠᱟᱛᱮ ᱱᱟᱦᱟᱜ ᱡᱚᱢ ᱫᱚ ᱦᱩᱭᱩᱜᱼᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ ᱠᱤᱪᱷᱩ ᱱᱚᱝᱠᱟ ᱞᱮᱠᱟ ᱮᱨᱤᱭᱟ ᱦᱮᱱᱟᱜᱼᱟ, ᱱᱚᱰᱮ ᱫᱩᱲᱩᱵ ᱟᱹᱰᱤ ᱵᱮᱥ ᱜᱮ ᱡᱩᱛᱩᱜᱼᱟ, ᱢᱟᱱᱮ ᱱᱚᱰᱮ ᱫᱩᱲᱩᱵ ᱴᱷᱤᱠ ᱦᱩᱭᱩᱜᱼᱟ ᱞᱟᱦᱟᱨᱮ᱾ ᱟᱨ ᱤᱥᱠᱮ ᱵᱟᱫᱽ ᱱᱟᱦᱟᱜ ᱱᱤᱛᱚᱜ ᱤᱧ ᱡᱚᱢᱟ, ᱟᱨ ᱢᱟᱱᱮ ᱟᱹᱰᱤ ᱡᱳᱨ ᱡᱳᱨ ᱜᱤᱧ ᱥᱟᱦᱮᱫ ᱠᱟᱱᱟ, ᱢᱟᱱᱮ ᱫᱮᱡ ᱨᱮ ᱢᱟᱱᱮ ᱞᱟᱸᱜᱟᱭᱮᱱᱟ ᱛᱷᱚᱲᱟ ᱜᱟᱱ᱾ ᱟᱨ ᱢᱟᱱᱮ ᱤᱥᱠᱮ ᱵᱟᱫᱽ ᱱᱤᱛᱚᱜ ᱜᱚᱜ ᱡᱟᱨᱣᱟ ᱱᱟᱦᱟᱜ ᱦᱩᱭᱩᱜᱼᱟ, ᱤᱥᱠᱮ ᱵᱟᱫᱽ ᱯᱷᱤᱨ ᱡᱚᱢ ᱦᱩᱭᱩᱜᱼᱟ᱾ ᱟᱨ ᱫᱮᱞᱟ ᱛᱚᱵᱮ ᱧᱮᱞ ᱛᱟᱵᱚᱱ ᱯᱮ, ᱢᱟᱱᱮ ᱜᱚᱜ ᱡᱟᱨᱣᱟ ᱦᱩᱭᱩᱜ ᱠᱟᱱᱟ ᱞᱟᱦᱟᱨᱮ᱾ ᱟᱨ ᱛᱚᱵᱮ ᱱᱤᱛᱚᱜ ᱤᱧ ᱪᱚᱴ ᱨᱮᱧ ᱫᱮᱡ ᱠᱟᱱᱟ, ᱟᱹᱰᱤ ᱪᱮᱛᱟᱱ ᱨᱮ᱾ ᱟᱨ ᱱᱤᱛᱚᱜ ᱢᱟᱱᱮ ᱪᱚᱴ ᱨᱮ ᱠᱤᱪᱷᱩ ᱜᱟᱱ ᱛᱤᱭᱟᱹᱜ ᱦᱩᱭᱱᱟ ᱞᱟᱦᱟᱨᱮ ᱱᱚᱰᱮ᱾ ᱟᱨ ᱟᱯᱮᱧ ᱩᱫᱩᱜ ᱯᱮᱭᱟ ᱢᱟᱱᱮ ᱛᱤᱱᱟᱹᱜ ᱜᱟᱱ ᱛᱤᱭᱟᱹᱜ ᱱᱟᱦᱟᱜ ᱦᱩᱭᱱᱟ᱾ ᱟᱨ ᱱᱤᱛᱚᱜ ᱟᱨᱦᱚᱸ ᱢᱤᱫᱴᱮᱡ ᱢᱟᱱᱮ ᱵᱟᱹᱧ ᱛᱤᱭᱟᱹᱜ ᱫᱟᱲᱮᱭᱟᱜ ᱠᱟᱱᱟ, ᱠᱤᱪᱷᱩ ᱞᱟᱦᱟ ᱠᱷᱚᱱ ᱜᱮ ᱚᱱᱟ ᱫᱚ ᱢᱟᱱᱮ ᱛᱤᱭᱟᱹᱜ ᱴᱷᱤᱠ ᱠᱟᱱ ᱛᱟᱦᱮᱸ ᱠᱟᱱᱟ, ᱟᱨ ᱢᱟᱱᱮ ᱚᱱᱟ ᱫᱚ ᱰᱷᱟᱝ ᱠᱟᱱ ᱛᱟᱦᱮᱸ ᱠᱟᱱᱟ᱾ ᱟᱫᱚ ᱚᱱᱟ ᱦᱚᱸ ᱱᱤᱛᱚᱜ ᱛᱤᱭᱟᱹᱜ ᱨᱮᱱᱟᱜ ᱤᱧ ᱪᱮᱥᱴᱟᱭᱮᱫᱟ᱾ ᱟᱨ ᱱᱚᱰᱮ ᱟᱯᱮ ᱯᱮ ᱧᱮᱞ ᱫᱟᱲᱮᱭᱟᱜ ᱠᱟᱱᱟ ᱠᱤᱪᱷᱩ ᱱᱤᱝᱠᱟ ᱞᱮᱠᱟ ᱢᱟᱱᱮ ᱱᱚᱣᱟ ᱫᱚ ᱞᱟᱦᱟ ᱠᱷᱚᱱ ᱢᱟᱱᱮ ᱰᱷᱟᱝ ᱠᱟᱱ ᱛᱟᱦᱮᱸ ᱠᱟᱱᱟ ᱟᱨ ᱧᱩᱨᱩ ᱠᱟᱱ ᱛᱟᱦᱮᱸ ᱠᱟᱱᱟ ᱱᱤᱝᱠᱟ᱾ ᱟᱨ ᱠᱤᱪᱷᱩ ᱢᱟᱱᱮ ᱱᱤᱭᱟᱹ ᱦᱚᱸᱧ ᱛᱤᱭᱟᱹᱜᱟ᱾ ᱟᱨ ᱱᱚᱰᱮ ᱠᱷᱚᱱ ᱦᱟᱱᱮ ᱞᱟᱛᱟᱨ ᱥᱮᱫ ᱯᱮ ᱧᱮᱞ ᱫᱟᱲᱮᱭᱟᱜ ᱠᱟᱱᱟ ᱠᱤᱪᱷᱩ ᱚᱸᱰᱮ ᱯᱩᱱᱭᱟ ᱢᱚᱬᱮ ᱜᱚᱴᱮᱡ ᱚᱸᱰᱮ ᱛᱤᱭᱟᱹᱜ ᱦᱩᱭᱱᱟ ᱞᱟᱦᱟᱨᱮ᱾ ᱟᱨ ᱠᱤᱪᱷᱩ ᱢᱟᱱᱮ ᱱᱚᱝᱠᱟ ᱞᱮᱠᱟ ᱱᱤᱛᱚᱜ ᱤᱧ ᱛᱤᱭᱟᱹᱜ ᱡᱟᱨᱣᱟ ᱠᱮᱫᱟ᱾ ᱟᱨ ᱱᱤᱛᱚᱜ ᱱᱟᱦᱟᱜ ᱡᱚᱢ ᱦᱩᱭᱩᱜᱼᱟ᱾ ᱟᱨ ᱱᱚᱰᱮ ᱟᱹᱰᱤ ᱪᱮᱛᱟᱱ ᱨᱮᱜᱮ ᱦᱤᱱᱟᱹᱧᱟ᱾ ᱟᱨ ᱱᱚᱛᱮ ᱯᱮ ᱧᱮᱞ ᱫᱟᱲᱮᱭᱟᱜ ᱠᱟᱱᱟ ᱠᱤᱪᱷᱩ ᱱᱤᱝᱠᱟ ᱞᱮᱠᱟ ᱪᱮᱛᱟᱱ ᱦᱟᱱᱟ ᱱᱟᱠᱷᱟ ᱫᱚ ᱦᱟᱱᱟ ᱱᱟᱠᱷᱟ ᱚᱛ ᱠᱟᱱᱟ, ᱦᱟᱱᱟ ᱱᱟᱠᱷᱟ, ᱟᱨ ᱩᱱᱟᱹᱜ ᱪᱮᱛᱟᱱ ᱨᱮ ᱱᱤᱛᱚᱜ ᱦᱤᱱᱟᱹᱧᱟ, ᱪᱮᱛᱟᱱ ᱨᱮᱜᱮ ᱦᱤᱱᱟᱹᱧᱟ᱾ ᱟᱨ ᱱᱚᱰᱮ ᱠᱷᱚᱱ ᱱᱟᱦᱟᱜ ᱱᱤᱛᱚᱜ ᱯᱷᱮᱰᱚᱜ ᱦᱩᱭᱩᱜᱼᱟ ᱦᱟᱸᱰᱮ, ᱟᱨ ᱱᱤᱛᱚᱜ ᱞᱟᱛᱟᱨ ᱧᱚᱜ ᱨᱮ ᱱᱟᱦᱟᱜ ᱡᱚᱢ ᱦᱩᱭᱩᱜᱼᱟ᱾ ᱟᱨ ᱫᱮᱞᱟ ᱛᱚᱵᱮ ᱱᱤᱛᱚᱜ ᱫᱚ ᱡᱚᱢ ᱠᱚ ᱱᱟᱦᱟᱜ ᱦᱩᱭ ᱞᱮᱱ ᱜᱮ᱾ ᱟᱨ ᱱᱤᱛᱚᱜ ᱟᱯᱮᱧ ᱫᱮᱠᱷᱟᱣ ᱯᱮᱭᱟ ᱢᱟᱱᱮ ᱪᱮᱛᱟᱱ ᱠᱷᱚᱱ ᱪᱮᱫ ᱞᱮᱠᱟ ᱱᱟᱦᱟᱜ ᱵᱷᱤᱭᱩ ᱧᱮᱞᱚᱜ ᱠᱟᱱᱟ, ᱱᱚᱰᱮ ᱠᱷᱚᱱ ᱟᱯᱮ ᱚᱱᱟᱧ ᱫᱮᱠᱷᱟᱣ ᱯᱮᱭᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ ᱠᱤᱪᱷᱩ ᱱᱚᱝᱠᱟ ᱞᱮᱠᱟ ᱱᱚᱰᱮ ᱠᱷᱚᱱ ᱵᱷᱤᱭᱩ ᱧᱮᱞᱚᱜ ᱠᱟᱱᱟ᱾ ᱟᱨ ᱠᱤᱪᱷᱩ ᱱᱤᱱᱟᱹᱜ ᱪᱮᱛᱟᱱ ᱨᱮ ᱢᱟᱱᱮᱧ ᱫᱮᱡ ᱠᱟᱱᱟ, ᱟᱨ ᱱᱚᱣᱟ ᱱᱟᱠᱷᱟ ᱢᱟᱛᱠᱚᱢ ᱫᱟᱨᱮ ᱦᱮᱱᱟᱜᱼᱟ, ᱱᱤᱭᱟᱹ ᱱᱟᱠᱷᱟ ᱫᱚ ᱢᱟᱛᱠᱚᱢ ᱫᱟᱨᱮ ᱠᱟᱱᱟ, ᱟᱨ ᱱᱤᱭᱟᱹ ᱱᱟᱠᱷᱟ ᱠᱤᱪᱷᱩ ᱫᱟᱨᱮ ᱜᱮ ᱦᱮᱱᱟᱜᱼᱟ᱾ ᱟᱨ ᱢᱟᱱᱮ ᱱᱤᱱᱟᱹᱜ ᱪᱮᱛᱟᱱ ᱨᱮ ᱱᱤᱛᱚᱜ ᱦᱤᱱᱟᱹᱧᱟ, ᱟᱨ ᱱᱚᱰᱮ ᱠᱷᱚᱱ ᱟᱯᱮ ᱵᱷᱤᱭᱩ ᱯᱮ ᱵᱩᱡᱷᱟᱹᱣ ᱫᱟᱲᱮᱭᱟᱜ ᱠᱟᱱᱟ ᱛᱤᱱᱟᱹᱜ ᱪᱮᱛᱟᱱ ᱨᱮ ᱤᱧ ᱦᱤᱱᱟᱹᱧᱟ᱾ ᱟᱨ ᱱᱤᱛᱚᱜ ᱢᱟᱱᱮ ᱡᱚᱢ ᱮᱦᱚᱵ ᱦᱩᱭᱩᱜ ᱞᱟᱹᱜᱤᱫ, ᱟᱨ ᱫᱮᱞᱟ ᱛᱚᱵᱮ ᱱᱤᱛᱚᱜ ᱡᱚᱢ ᱮᱦᱚᱵ ᱦᱩᱭ ᱞᱮᱱ ᱜᱮ᱾ ᱛᱚᱵᱮ ᱱᱤᱛᱚᱜ ᱤᱧ ᱵᱮᱥ ᱢᱚᱡᱽ ᱛᱮ ᱱᱚᱰᱮᱧ ᱫᱩᱲᱩᱵ ᱴᱷᱤᱠ ᱠᱟᱱ ᱛᱟᱵᱚᱱᱟ, ᱟᱨ ᱱᱚᱛᱮ ᱯᱮ ᱧᱮᱞ ᱫᱟᱲᱮᱭᱟᱜ ᱠᱟᱱᱟ ᱠᱤᱪᱷᱩ ᱱᱚᱝᱠᱟ ᱞᱮᱠᱟ ᱫᱩᱲᱩᱵ ᱦᱩᱭ ᱠᱟᱱᱟ ᱪᱮᱛᱟᱱ ᱨᱮ, ᱟᱨ ᱱᱤᱛᱚᱜ ᱢᱟᱱᱮ ᱡᱚᱢ ᱤᱧ ᱮᱦᱚᱵ ᱞᱟᱹᱜᱤᱫ᱾ ᱟᱨ ᱫᱮᱞᱟ ᱛᱚᱵᱮ ᱱᱤᱛᱚᱜ ᱡᱚᱢ ᱮᱦᱚᱵ ᱦᱩᱭ ᱞᱮᱱ ᱜᱮ᱾ ᱯᱩᱨᱟᱹ ᱜᱮ ᱦᱮᱵᱤ ᱵᱩᱡᱷᱟᱹᱜ ᱠᱟᱱᱟ᱾ ᱪᱮᱛᱟᱱ ᱨᱮᱭᱟ, ᱫᱟᱨᱮ ᱪᱮᱛᱟᱱ ᱨᱮ᱾ ᱮᱠᱪᱩᱭᱮᱞ ᱱᱤᱛᱚᱜ ᱢᱟᱱᱮ ᱡᱚᱢ ᱫᱚ ᱱᱟᱦᱟᱜ ᱦᱩᱭᱱᱟ, ᱟᱨ ᱩᱞ ᱠᱚ ᱢᱟᱱᱮ ᱡᱚᱢ ᱦᱩᱭᱱᱟ ᱱᱤᱛᱚᱜ, ᱟᱨ ᱱᱤᱛᱚᱜ ᱢᱟᱱᱮ ᱠᱤᱪᱨᱤᱡ ᱠᱚ ᱵᱷᱤᱡᱟᱹᱣ ᱦᱟᱛᱟᱲ ᱦᱩᱭ ᱠᱟᱱ ᱛᱟᱦᱮᱸ ᱠᱟᱱᱟ, ᱢᱟᱱᱮ ᱚᱱᱟ ᱠᱚ ᱱᱤᱛᱚᱜ ᱥᱟᱯᱷᱟ ᱦᱩᱭᱩᱜᱼᱟ᱾ ᱟᱨ ᱫᱮᱞᱟ ᱛᱚᱵᱮ ᱱᱤᱛᱚᱜ ᱢᱟᱱᱮ ᱥᱟᱯᱷᱟ ᱱᱟᱦᱟᱜ ᱦᱩᱭ ᱞᱮᱱ ᱜᱮ᱾ ᱯᱷᱟᱭᱱᱟᱞ ᱱᱤᱛᱚᱜ ᱤᱧ ᱜᱨᱟᱣᱩᱱᱰ ᱥᱮᱫ ᱤᱧ ᱦᱮᱡ ᱟᱠᱟᱱᱟ ᱱᱤᱛᱚᱜ, ᱟᱨ ᱠᱤᱪᱷᱩ ᱢᱟᱱᱮ ᱦᱟᱱᱛᱮ ᱰᱟᱹᱵᱽᱨᱟᱹ ᱵᱟᱲᱟ ᱠᱚ ᱦᱩᱭᱱᱟ, ᱟᱨ ᱠᱤᱪᱨᱤᱡ ᱠᱚ ᱱᱟᱦᱟᱜ ᱥᱟᱯᱷᱟ ᱦᱩᱭᱱᱟ, ᱟᱨ ᱤᱥᱠᱮ ᱵᱟᱫ ᱱᱤᱛᱚᱜ ᱡᱚᱢ ᱵᱟᱲᱟ ᱠᱟᱛᱮ ᱱᱤᱛᱚᱜ ᱜᱨᱟᱣᱩᱱᱰ ᱥᱮᱫ ᱦᱮᱡ ᱦᱩᱭ ᱠᱟᱱᱟ᱾ ᱟᱨ ᱱᱤᱛᱚᱜ ᱥᱚᱢᱚᱭ ᱦᱩᱭᱩᱜ ᱠᱟᱱᱟ ᱱᱤᱝᱠᱟ 5:30ᱴᱟ, ᱟᱨ ᱱᱤᱛᱚᱜ ᱢᱟᱱᱮ ᱰᱮᱞᱤ ᱱᱤᱝᱠᱟ ᱢᱟᱱᱮ ᱦᱚᱭ ᱫᱟᱜ ᱦᱤᱡᱩᱜ ᱠᱟᱱᱟ, ᱟᱨ ᱰᱮᱞᱤ ᱞᱮᱠᱟ, ᱟᱨ ᱚᱱᱟ ᱦᱚᱭ ᱫᱟᱜ ᱞᱮᱠᱟ ᱦᱤᱡᱩᱜ ᱠᱟᱱᱟ, ᱢᱮᱱᱠᱷᱟᱱ ᱫᱟᱜ ᱫᱚ ᱵᱟᱝ ᱧᱩᱨᱩᱜ ᱠᱟᱱᱟ, ᱠᱷᱟᱹᱞᱤ ᱦᱚᱭ ᱛᱮᱜᱮ ᱯᱟᱨᱚᱢᱮᱫ ᱠᱟᱱᱟ᱾ ᱟᱨ ᱱᱤᱛᱚᱜ ᱢᱟᱱᱮ ᱜᱨᱟᱣᱩᱱᱰ ᱥᱮᱫ ᱨᱮ ᱦᱤᱱᱟᱹᱧᱟ, ᱟᱨ ᱠᱤᱪᱷᱩ ᱱᱚᱰᱮ ᱟᱹᱰᱤ ᱠᱟᱡᱟᱠ ᱜᱮ ᱦᱚᱭ ᱫᱟ᱾ ᱟᱨ ᱟᱯᱮᱧ ᱫᱮᱠᱷᱟᱣ ᱯᱮᱭᱟ ᱢᱟᱱᱮ ᱪᱮᱫ ᱞᱮᱠᱟᱭ ᱨᱤᱢᱤᱞ ᱵᱟᱲᱟᱣ ᱠᱟᱫᱟ, ᱚᱱᱟ ᱠᱚᱧ ᱫᱮᱠᱷᱟᱣ ᱯᱮᱭᱟ᱾ ᱟᱨ ᱱᱚᱛᱮ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱝᱠᱟ ᱞᱮᱠᱟᱭ ᱨᱤᱢᱤᱞ ᱵᱟᱲᱟᱣ ᱠᱟᱫᱟ, ᱧᱮᱞ ᱫᱟᱲᱮᱭᱟᱜ ᱠᱟᱱᱟ ᱯᱮ᱾ ᱟᱨ ᱱᱤᱛᱚᱜ ᱠᱤᱪᱷᱩ ᱱᱚᱝᱠᱟ ᱞᱮᱠᱟ ᱨᱤᱢᱤᱞ ᱵᱟᱲᱟ ᱠᱟᱫᱟ, ᱟᱨ ᱱᱤᱛᱚᱜ ᱢᱟᱱᱮ ᱫᱮᱠᱷᱟ ᱡᱟᱠ ᱢᱟᱱᱮ ᱫᱟᱜ ᱦᱤᱡᱩᱜ ᱠᱟᱱᱟ ᱥᱮ ᱵᱟᱝ ᱱᱟᱦᱟᱜ, ᱚᱱᱟ ᱠᱚ ᱟᱯᱮᱧ ᱩᱫᱩᱜ ᱯᱮᱭᱟ᱾ ᱟᱨ ᱟᱯᱮ ᱵᱷᱤᱰᱤᱭᱳ ᱨᱮ ᱠᱚᱱᱴᱤᱱᱤᱭᱩ ᱵᱮᱱᱟᱣ ᱛᱟᱦᱮᱱ ᱛᱟᱵᱚᱱ ᱯᱮ, ᱟᱨ ᱩᱫᱩᱜ ᱯᱮᱭᱟᱹᱧ ᱱᱟᱦᱟᱜ ᱫᱟᱜ ᱠᱚ ᱦᱤᱡᱩᱜ ᱠᱟᱱᱟ ᱥᱮ ᱵᱟᱝ ᱱᱟᱦᱟᱜ, ᱚᱱᱟ ᱠᱚ ᱟᱯᱮ ᱡᱚᱛᱚ᱾ ᱟᱨ ᱱᱤᱛᱚᱜ ᱤᱧ ᱥᱮᱱᱚᱜ ᱠᱟᱱᱟ ᱢᱟᱱᱮ ᱡᱟᱦᱟᱸ ᱴᱷᱮᱡ ᱠᱚ ᱞᱟᱭᱮᱫ ᱠᱟᱱ ᱛᱟᱦᱮᱸ ᱠᱟᱱᱟ ᱜᱟᱹᱰᱭᱟᱹ ᱟᱞᱮ ᱫᱩᱣᱟᱹᱨ ᱯᱷᱮᱰ ᱨᱮ, ᱚᱱᱟ ᱜᱨᱟᱣᱩᱱᱰ ᱴᱷᱮᱡ, ᱟᱨ ᱢᱟᱱᱮ ᱚᱸᱰᱮᱧ ᱥᱮᱱᱚᱜ ᱠᱟᱱᱟ ᱱᱤᱛᱚᱜ᱾ ᱟᱨ ᱫᱮᱞᱟ ᱛᱚᱵᱮ ᱚᱸᱰᱮᱧ ᱥᱮᱱᱚᱜ ᱠᱟᱱᱟ, ᱟᱨ ᱱᱤᱛᱚᱜ ᱠᱤᱪᱷᱩ ᱜᱤᱫᱽᱨᱟᱹ ᱠᱚ ᱦᱮᱡ ᱵᱟᱲᱟᱣ ᱠᱟᱱᱟ, ᱩᱱᱠᱩ ᱟᱯᱮᱧ ᱫᱮᱠᱷᱟᱣ ᱯᱮᱭᱟ᱾ ᱟᱨ ᱚᱱᱟ ᱡᱟᱦᱟᱸ ᱦᱟᱥᱟ ᱠᱚ ᱡᱟᱨᱣᱟ ᱟᱠᱟᱱ ᱛᱟᱦᱮᱸ ᱠᱟᱱᱟ ᱚᱸᱰᱮ, ᱢᱟᱱᱮ ᱚᱱᱟ ᱠᱚ ᱫᱚᱱ ᱯᱟᱨᱚᱢ ᱮᱫᱟ ᱠᱷᱟᱹᱞᱤ, ᱟᱨ ᱚᱱᱟ ᱠᱚ ᱞᱟᱹᱭᱟᱹᱧ ᱠᱟᱱᱟ᱾ ᱟᱫᱚ ᱫᱮᱞᱟ ᱛᱚᱵᱮᱧ ᱧᱮᱞ ᱛᱟᱠᱚ ᱜᱮ ᱢᱟᱱᱮ ᱪᱮᱫ ᱞᱮᱠᱟ ᱠᱚ ᱫᱚᱱ ᱯᱟᱨᱚᱢᱮᱫ ᱠᱟᱱᱟ ᱚᱱᱟ᱾ ᱟᱨ ᱫᱮᱞᱟ ᱛᱚᱵᱮ ᱱᱤᱛᱚᱜ ᱟᱯᱮᱧ ᱫᱮᱠᱷᱟᱣ ᱯᱮᱭᱟ ᱩᱱᱠᱩ ᱪᱮᱫ ᱞᱮᱠᱟ ᱚᱱᱟ ᱦᱟᱥᱟ ᱡᱟᱦᱟᱸ ᱠᱚ ᱡᱟᱨᱣᱟ ᱟᱠᱟᱫ ᱚᱱᱟ ᱠᱚ ᱫᱚᱱ ᱯᱟᱨᱚᱢᱮᱫ ᱠᱟᱱᱟ᱾ ᱟᱨ ᱱᱚᱰᱮ ᱡᱟᱦᱟᱸ ᱯᱮ ᱧᱮᱞᱮᱫ ᱠᱟᱱ, ᱱᱚᱰᱮ ᱛᱤᱱᱟᱹᱜ ᱛᱮᱠᱚ ᱞᱟᱣ ᱠᱟᱫᱟ ᱟᱨ ᱱᱤᱭᱟᱹ ᱠᱚ ᱫᱚᱱ ᱯᱟᱨᱚᱢᱮᱫ ᱠᱟᱱᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱝᱠᱟ ᱞᱮᱠᱟ ᱫᱚᱱ ᱯᱟᱨᱚᱢ ᱠᱮᱫᱟ᱾ ᱟᱨᱦᱚᱸ ᱱᱤᱛᱚᱜ ᱦᱟᱱᱠᱤᱱ ᱵᱟᱨ ᱦᱚᱲ ᱦᱮᱱᱟᱜ ᱠᱤᱱᱟ ᱚᱸᱰᱮ, ᱟᱨᱦᱚᱸ ᱱᱤᱛᱚᱜ ᱠᱤᱱ ᱫᱚᱱ ᱯᱟᱨᱚᱢ ᱞᱟᱹᱜᱤᱫ᱾ ᱟᱨ ᱱᱩᱭ ᱫᱚ ᱵᱟᱭ ᱯᱟᱨᱚᱢ ᱫᱟᱲᱮᱭᱟᱫᱟ᱾ ᱟᱨ ᱱᱤᱛᱚᱜ ᱟᱨᱦᱚᱸ ᱢᱤᱫᱴᱮᱡ ᱠᱚᱲᱟ ᱦᱮᱱᱟᱭᱟ, ᱟᱨ ᱱᱩᱭ ᱧᱮᱞ ᱫᱟᱲᱮᱭᱟᱜ ᱠᱟᱱᱟ, ᱯᱟᱨᱚᱢ ᱫᱟᱲᱮᱭᱟᱜ ᱠᱟᱱᱟ ᱥᱮ ᱵᱟᱝ? ᱱᱩᱭ ᱦᱚᱸ ᱵᱟᱭ ᱯᱟᱨᱚᱢ ᱫᱟᱲᱮᱭᱟᱫᱟ᱾ ᱟᱨᱦᱚᱸ ᱫᱩᱵᱟᱨᱟ ᱪᱟᱞᱟᱜ ᱛᱟᱵᱚᱱ ᱯᱮ ᱫᱩ᱾ ᱟᱨ ᱟᱢ ᱫᱚᱱ ᱯᱟᱨᱚᱢ ᱫᱟᱲᱮᱭᱟᱜ ᱟᱢ ᱥᱮ ᱵᱟᱝ? ᱚ, ᱟᱢ ᱫᱚ ᱠᱷᱟᱹᱞᱤ ᱧᱮᱞ ᱛᱟᱵᱚᱱᱟᱢ ᱵᱟᱝ? ᱪᱚᱞᱚ ᱦᱤᱡᱩᱜ ᱯᱮ, ᱢᱤᱫ ᱦᱚᱲ ᱠᱟᱛᱮ᱾ ᱳᱠᱮ, ᱛᱷᱚᱲᱟ ᱜᱟᱱ ᱵᱟᱢ ᱯᱟᱨᱚᱢ ᱫᱟᱲᱮᱭᱟᱫᱟ᱾ ᱵᱟᱥ, ᱱᱩᱭ ᱯᱟᱨᱚᱢ ᱩᱛᱟᱹᱨ ᱠᱮᱫᱟ᱾ ᱦᱮᱸ, ᱵᱟᱥ, ᱱᱩᱭ ᱦᱚᱸ ᱛᱷᱚᱲᱟ ᱜᱟᱱ ᱵᱟᱭ ᱯᱟᱨᱚᱢ ᱫᱟᱲᱮᱭᱟᱫᱟ᱾ ᱴᱷᱤᱠ ᱜᱮᱭᱟ, ᱟᱹᱰᱤ ᱟᱹᱰᱤ ᱵᱮᱥ ᱯᱮ ᱠᱳᱥᱤᱥ ᱠᱮᱫᱟ᱾ ᱟᱨ ᱢᱟ ᱛᱚᱵᱮ ᱱᱤᱛᱚᱜ ᱠᱮᱢᱨᱟ ᱥᱮᱫ ᱛᱷᱚᱲᱟ ᱦᱟᱭ ᱜᱚᱫ ᱠᱟᱜ ᱯᱮ᱾ ᱴᱷᱤᱠ᱾ ᱵᱟᱝ ᱦᱮᱡ ᱞᱮᱱᱟ ᱟᱨ ᱠᱷᱟᱹᱞᱤ ᱦᱚᱭ ᱵᱟᱲᱟ ᱠᱮᱫᱟ, ᱤᱥᱠᱮ ᱵᱟᱫ ᱯᱟᱨᱚᱢ ᱮᱱᱟ᱾ ᱟᱨ ᱱᱤᱛᱚᱜ ᱢᱚᱦᱮᱥᱢᱩᱱᱰᱟ ᱥᱮᱫ ᱢᱚᱦᱰᱟ ᱦᱩᱭᱩᱜ ᱠᱟᱱᱟ ᱱᱚᱸᱰᱮ ᱠᱷᱚᱱ᱾ ᱟᱨ ᱱᱤᱛᱚᱜ ᱢᱚᱦᱮᱥᱢᱩᱱᱰᱟ ᱥᱮᱫ ᱥᱮᱱᱚᱜ ᱦᱩᱭᱩᱜᱼᱟ᱾ ᱟᱨ ᱫᱟᱜ ᱫᱚ ᱱᱟᱦᱟᱜ ᱠᱤᱪᱷᱩ ᱱᱤᱛᱚᱜ ᱨᱤᱢᱤᱞ ᱵᱟᱱᱟᱣ ᱦᱮᱱᱟᱜᱼᱟ, ᱠᱤᱱᱛᱩ ᱫᱟᱜ ᱫᱚ ᱵᱟᱭ ᱫᱟᱜ ᱮᱫᱟ, ᱢᱟᱱᱮ ᱯᱟᱨᱚᱢ ᱠᱮᱫᱟᱭ ᱦᱚᱭᱛᱮ᱾ ᱟᱨ ᱫᱮᱠᱷᱟ ᱡᱟᱠ, ᱢᱟᱱᱮ ᱟᱹᱭᱩᱵ ᱥᱮᱫ ᱫᱟᱜ ᱦᱤᱡᱩᱜ ᱠᱟᱱᱟ ᱥᱮ ᱵᱟᱝ, ᱚᱱᱟ ᱦᱚᱸ ᱧᱮᱞ ᱦᱩᱭᱩᱜᱼᱟ ᱱᱟᱦᱟᱜ᱾ ᱟᱨ ᱱᱤᱛᱚᱜ ᱥᱮᱱᱚᱜ ᱦᱩᱭᱩᱜ ᱠᱟᱱᱟ ᱢᱚᱦᱮᱥᱢᱩᱱᱰᱟ ᱥᱮᱫ᱾ ᱟᱨ ᱫᱮᱞᱟ ᱛᱚᱵᱮ ᱱᱤᱛᱚᱜ ᱥᱮᱱ ᱦᱩᱭ ᱞᱮᱱ᱾ ᱟᱨ ᱯᱷᱟᱭᱱᱮᱞ ᱱᱤᱛᱚᱜ ᱦᱮᱡ ᱦᱩᱭ ᱠᱟᱱ ᱛᱟᱦᱮᱸ ᱠᱟᱱᱟ ᱚᱸᱰᱮ, ᱢᱟᱱᱮ ᱢᱟᱛᱠᱚᱢ ᱞᱤᱧ ᱟᱹᱠᱷᱨᱤᱧ ᱞᱤᱧ ᱦᱮᱡ ᱠᱟᱱ ᱛᱟᱦᱮᱸ ᱠᱟᱱᱟ᱾ ᱟᱨ ᱠᱤᱪᱷᱩ ᱢᱟᱱᱮ ᱢᱟᱛᱠᱚᱢ ᱛᱟᱦᱮᱸ ᱠᱟᱱᱟ ᱚᱲᱟᱜ ᱨᱮ, ᱚᱱᱟᱜᱮ ᱢᱟᱱᱮ ᱟᱹᱠᱷᱨᱤᱧ ᱞᱟᱹᱜᱤᱫ ᱞᱤᱧ ᱦᱮᱡ ᱠᱟᱱ ᱛᱟᱦᱮᱸ ᱠᱟᱱᱟ᱾ ᱟᱨ ᱫᱮᱠᱷᱟ ᱡᱟᱠ ᱢᱟᱱᱮ ᱛᱤᱱᱟᱹᱜ ᱴᱟᱠᱟ ᱨᱮᱴ ᱛᱮᱠᱚ ᱟᱹᱠᱷᱨᱤᱧ ᱮᱫᱟ ᱱᱟᱦᱟᱜ, ᱚᱱᱟ ᱠᱚ ᱧᱮᱞ ᱦᱩᱭᱩᱜᱼᱟ᱾ ᱟᱨ ᱛᱤᱱᱟᱹᱜ 25 ᱠᱤᱞᱳ ᱫᱚ ᱱᱟᱦᱟᱜ ᱦᱩᱭ ᱠᱟᱱᱟ᱾ ᱟᱨ ᱤᱱᱟᱹ ᱠᱚᱜᱮ ᱱᱟᱦᱟᱜ ᱚᱱᱟ ᱤᱭᱟᱹ ᱛᱮᱜᱮ ᱢᱟᱱᱮ ᱱᱤᱛᱚᱜ ᱢᱳᱲ ᱥᱮᱫ ᱦᱮᱡ ᱦᱩᱭ ᱠᱟᱱᱟ᱾ ᱟᱨ ᱠᱤᱪᱷᱩ ᱱᱚᱰᱮ ᱟᱯᱮ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱝᱠᱟ ᱞᱮᱠᱟ ᱢᱟᱱᱮ ᱨᱚᱥᱤᱫ ᱠᱚ ᱮᱢ ᱮᱱᱟ᱾ ᱟᱨ ᱢᱟᱱᱮ ᱯᱩᱨᱟᱹ 25 ᱠᱤᱞᱳ ᱦᱩᱭᱱᱟ᱾ ᱟᱨ ᱱᱚᱰᱮ ᱵᱟᱝᱞᱟ ᱛᱮ ᱚᱞ ᱦᱮᱱᱟᱜᱼᱟ᱾ ᱟᱨ ᱱᱤᱭᱟᱹ ᱜᱮ ᱱᱟᱦᱟᱜ ᱩᱫᱩᱜ ᱦᱩᱭᱩᱜᱼᱟ ᱦᱟᱸᱰᱮ ᱢᱟᱹᱞᱤᱠ ᱴᱷᱮᱱ᱾ ᱟᱨ ᱱᱤᱭᱟᱹ ᱜᱮ ᱟᱯᱮᱧ ᱫᱮᱠᱷᱟᱣ ᱯᱮᱭᱟ᱾ ᱟᱨ ᱫᱮᱞᱟ ᱛᱚᱵᱮ ᱱᱤᱛᱚᱜ ᱚᱸᱰᱮ ᱜᱮ ᱥᱮᱱᱚᱜ ᱦᱩᱭᱩᱜ ᱠᱟᱱᱟ᱾ ᱟᱨ ᱱᱚᱰᱮ ᱠᱷᱚᱱ ᱱᱤᱛᱚᱜ ᱱᱟᱦᱟᱜ ᱯᱚᱭᱥᱟ ᱦᱟᱛᱟᱣ ᱦᱩᱭᱩᱜᱼᱟ᱾ ᱟᱨ ᱱᱤᱛᱚᱜ ᱫᱷᱚᱱᱤ, ᱞᱟᱹᱭ ᱛᱟᱞᱟᱝ ᱢᱮ, ᱪᱮᱫ ᱞᱮᱠᱟᱢ ᱵᱩᱡᱷᱟᱹᱣ ᱠᱟᱱᱟ ᱱᱤᱛᱚᱜ ᱦᱮᱡ ᱠᱟᱛᱮ ᱤᱧ ᱥᱟᱛᱮ? ᱫᱟᱨᱩᱱ, ᱦᱮᱸ? ᱢᱟᱛᱠᱚᱢ ᱦᱟᱞᱟᱝ ᱯᱮ, ᱯᱚᱭᱥᱟ ᱯᱮ ᱠᱟᱢᱟᱣᱟ ᱮᱠᱫᱚᱢ᱾ ᱟᱨ ᱟᱪᱪᱷᱟ᱾ ᱚᱲᱟᱜ ᱨᱮ ᱫᱩᱲᱩᱵ ᱠᱟᱛᱮ ᱪᱮᱫ ᱦᱚᱸ ᱵᱟᱯᱮ ᱧᱟᱢᱟ᱾ ᱢᱟᱛᱠᱚᱢ ᱦᱟᱞᱟᱝ ᱯᱮ, ᱮᱠᱫᱚᱢ 25 ᱠᱤᱞᱳ ᱨᱮᱜᱮ 1000 ᱴᱟᱠᱟ ᱯᱚᱭᱥᱟ᱾ ᱛᱚ ᱧᱮᱞ ᱯᱮ ᱱᱤᱛᱚᱜ ᱯᱚᱭᱥᱟ ᱦᱟᱛᱟᱣ ᱴᱷᱮᱡ᱾ ᱟᱴᱟ ᱠᱚᱴᱟ ᱠᱤᱞᱳ? ᱟᱨ ᱱᱚᱰᱮ ᱢᱟᱱᱮ ᱱᱤᱛᱚᱜ ᱚᱱᱟ ᱡᱟᱦᱟᱸ ᱨᱚᱥᱤᱫ 25 ᱠᱤᱞᱳ ᱨᱮ ᱢᱟᱱᱮ 45 ᱴᱟᱠᱟ ᱫᱚᱨ ᱛᱮ ᱢᱟᱱᱮ ᱱᱚᱰᱮ ᱢᱟᱛᱠᱚᱢ ᱠᱚ ᱦᱟᱛᱟᱣᱮᱫ ᱠᱟᱱᱟ᱾ ᱟᱨ ᱤᱱᱟᱹ 45 ᱴᱟᱠᱟ ᱫᱚᱨ ᱛᱮᱜᱮ ᱢᱟᱱᱮ ᱟᱹᱠᱷᱨᱤᱧ ᱦᱩᱭᱱᱟ᱾ ᱟᱨ ᱢᱟᱱᱮ ᱯᱩᱨᱟᱹ 1125 ᱴᱟᱠᱟ ᱵᱮᱱᱟᱣ ᱮᱱᱟ᱾ ᱟᱨ ᱱᱤᱛᱚᱜ ᱢᱟᱱᱮ ᱠᱤᱪᱷᱩ ᱢᱤᱫᱴᱮᱡ ᱥᱚᱭᱫᱟ ᱞᱤᱧ ᱦᱟᱛᱟᱣᱮᱫ ᱠᱟᱱᱟ, ᱡᱟᱦᱟᱸ ᱫᱚ ᱟᱴᱟ ᱠᱚ ᱢᱮᱛᱟᱜ ᱠᱟᱱᱟ᱾ ᱟᱴᱟ ᱦᱟᱛᱟᱣ ᱦᱩᱭᱩᱜ ᱠᱟᱱᱟ᱾ ᱟᱨ ᱤᱱᱟᱹᱜᱮ ᱱᱟᱦᱟᱜ ᱱᱤᱛᱚᱜ ᱫᱚ ᱦᱟᱛᱟᱣ ᱦᱩᱭᱩᱜ ᱠᱟᱱᱟ᱾ ᱟᱨ ᱱᱤᱛᱚᱜ ᱢᱟᱱᱮ ᱚᱸᱰᱮ ᱦᱟᱛᱟᱣ ᱦᱩᱭᱩᱜ ᱠᱟᱱᱟ᱾ ᱦᱚᱸ᱾ ᱦᱚᱸ᱾ ᱟᱨ ᱯᱷᱟᱭᱱᱮᱞ ᱱᱤᱛᱚᱜ ᱢᱟᱱᱮ ᱱᱤᱛ ᱢᱟᱪᱷᱟ ᱜᱮ ᱛᱤᱭᱟᱹᱜ ᱦᱩᱭᱱᱟ ᱢᱟᱱᱮ ᱚᱲᱟᱜ ᱛᱮ, ᱟᱨ ᱦᱟᱸᱰᱮ ᱢᱟᱱᱮ ᱢᱚᱦᱮᱥᱢᱩᱱᱰᱟ ᱠᱷᱚᱱ ᱱᱤᱛ ᱢᱟᱪᱷᱟ ᱜᱮ ᱦᱮᱡ ᱦᱩᱭᱱᱟ᱾ ᱟᱨ ᱢᱟᱱᱮ ᱟᱹᱰᱤ ᱜᱮ ᱧᱩᱦᱩᱢ ᱚᱠᱛᱮ ᱨᱮ ᱢᱟᱱᱮ ᱫᱟᱜ ᱠᱮᱫᱟ ᱟᱹᱰᱤ ᱡᱟᱹᱥᱛᱤ, ᱟᱨ ᱤᱧ ᱦᱩᱫᱤᱥᱮᱫ ᱠᱟᱱ ᱛᱟᱦᱮᱸ ᱠᱟᱱᱟ ᱢᱟᱱᱮ ᱛᱮᱦᱮᱧ ᱫᱚ ᱦᱚᱭ ᱛᱮᱜᱮ ᱱᱟᱦᱟᱜ ᱯᱟᱨᱚᱢᱟ, ᱟᱨ ᱢᱟᱱᱮ ᱚᱱᱠᱟ ᱞᱮᱠᱟ ᱵᱟᱝ ᱦᱩᱭ ᱞᱮᱱᱟ, ᱢᱟᱱᱮ ᱧᱩᱦᱩᱢ ᱚᱠᱛᱮ ᱨᱮᱜᱮ ᱟᱹᱰᱤ ᱜᱮ ᱡᱟᱹᱥᱛᱤ ᱫᱟᱜ ᱠᱮᱫᱟ, ᱟᱨ ᱚᱸᱰᱮ ᱠᱷᱚᱱ ᱢᱟᱱᱮ ᱱᱤᱛ ᱢᱟᱪᱷᱟ ᱜᱮ ᱦᱮᱡ ᱦᱩᱭᱱᱟ᱾ ᱟᱨ ᱛᱮᱦᱮᱧᱟᱜ ᱵᱷᱤᱰᱤᱭᱳ ᱫᱚ ᱱᱚᱸᱰᱮ ᱜᱮᱧ ᱢᱩᱪᱟᱹᱫ ᱠᱟᱱ ᱛᱟᱵᱚᱱᱟ, ᱟᱨ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ, ᱠᱚᱢᱮᱱᱴ, ᱥᱮᱭᱟᱨ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱜᱮ ᱠᱷᱟᱱ ᱥᱟᱵᱥᱠᱨᱟᱭᱤᱵ ᱡᱟᱹᱨᱩᱲ ᱛᱮᱜᱮ ᱥᱟᱵᱥᱠᱨᱟᱭᱤᱵ ᱛᱟᱵᱚᱱ ᱯᱮ᱾ ᱟᱨ ᱧᱟᱯᱟᱢ ᱵᱚᱱ ᱦᱟᱸᱜ ᱱᱮᱠᱥᱴ ᱵᱷᱤᱰᱤᱭᱳ ᱨᱮ᱾ ᱦᱮᱸ ᱢᱟ ᱛᱚᱵᱮ ᱡᱚᱛᱚ ᱠᱚᱜᱮ ᱡᱚᱦᱟᱨ᱾